ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱛᱮᱦᱮᱧᱟᱜ ᱠᱷᱚᱵᱚᱨ᱾ ᱯᱟᱲᱦᱟᱣ ᱞᱮᱠᱷᱟᱱ ᱱᱤᱭᱟᱹ ᱱᱤᱭᱟᱹ ᱠᱚ ᱧᱮᱞ ᱧᱟᱢᱟ, ᱚᱠᱟᱭ ᱞᱟᱹᱞᱟᱹᱭ ᱠᱟᱱᱟ, ᱫᱤᱥᱚᱢ ᱨᱮᱭᱟᱜ ᱫᱩᱯᱲᱩᱵ ᱠᱟᱱᱟ ᱚᱸᱰᱮ ᱫᱚ᱾ ᱥᱩᱨᱚᱡᱽ ᱠᱩᱱᱰ ᱨᱮ᱾ ᱥᱩᱨᱚᱡᱽ ᱠᱩᱱᱰ ᱨᱮ᱾ ᱚᱱᱟ ᱫᱩᱯᱲᱩᱵ ᱚᱸᱰᱮ ᱫᱚ ᱳᱰᱤᱥᱟ ᱦᱚᱲ ᱵᱟᱠᱚ ᱦᱟᱯᱮ, ᱚᱱᱟ ᱨᱮᱭᱟᱜ ᱤᱭᱟᱹ ᱫᱚ ᱛᱟᱦᱮᱸ ᱵᱟᱠᱚ ᱛᱟᱦᱮᱸ ᱠᱟᱱᱟ, ᱚᱱᱟ ᱫᱚ ᱯᱚᱨᱮᱢ ᱞᱟᱹᱭᱟ᱾ ᱚᱠᱚᱭ ᱦᱚᱦᱚᱭᱟ? ᱫᱤᱥᱚᱢ ᱜᱚᱰᱮᱛ ᱦᱚᱦᱚᱭᱟ, ᱟᱡ ᱮᱠᱞᱟ ᱛᱮᱫᱚ ᱵᱟᱭ ᱦᱚᱦᱚᱭᱟ ᱫᱤᱥᱚᱢ ᱜᱚᱰᱮᱛ ᱦᱚᱸ᱾ ᱚᱱᱟ ᱫᱚ ᱫᱤᱥᱚᱢ ᱯᱟᱨᱜᱟᱱᱟ ᱵᱟᱵᱟ ᱟᱨ ᱯᱟᱨᱟᱱᱤᱠ ᱵᱟᱵᱟ ᱥᱟᱞᱟᱜ ᱜᱟᱞᱢᱟᱨᱟᱣ᱾ ᱜᱟᱞᱢᱟᱨᱟᱣ ᱡᱷᱚᱛᱚ ᱦᱳᱭ, ᱠᱟᱛᱷᱟ ᱫᱚ ᱦᱩᱭᱩᱜ ᱠᱟᱱᱟ ᱚᱸᱰᱮ᱾ ᱯᱩᱱᱭᱟ ᱜᱟᱞᱢᱟᱨᱟᱣ ᱠᱟᱛᱮ ᱱᱩᱠᱩ ᱚᱱᱟ ᱫᱚ ᱟᱹᱠᱤᱱ ᱠᱤᱱ ᱦᱩᱠᱩᱢᱟ, ᱮᱱᱟᱝ ᱟᱸᱡᱚᱢ ᱦᱚᱦᱚᱭᱟ᱾ ᱢᱮ, ᱛᱟᱦᱞᱮ ᱚᱱᱟ ᱜᱮᱛᱚ, ᱦᱳᱭ᱾ ᱤᱱᱟᱹ ᱜᱮᱠᱚ ᱢᱮᱛᱟᱢ ᱠᱟᱱᱟ᱾ ᱦᱳᱭ, ᱟᱫᱚ ᱵᱟᱢ ᱢᱮᱛᱟᱣ ᱦᱳᱭ, ᱦᱳᱭ᱾ ᱠᱟᱛᱮ, ᱦᱳᱭ᱾ ᱟᱫᱚ ᱟᱢ ᱫᱚ ᱪᱤᱴᱷᱤᱢ ᱚᱞᱟ᱾ ᱥᱩᱨᱚᱡᱽ ᱠᱩᱱᱰ ᱨᱮ ᱚᱠᱟ 3 ᱛᱟᱹᱨᱤᱠᱷ ᱨᱮ, 3/4 ᱨᱮ ᱫᱩᱯᱲᱩᱵ ᱦᱩᱭ ᱞᱮᱱᱟ, 3/4 ᱛᱟᱹᱨᱤᱠᱷ ᱨᱮ᱾ ᱪᱮᱫ ᱚᱠᱚᱭ ᱫᱤᱥᱚᱢ ᱯᱟᱨᱜᱟᱱᱟᱭ ᱢᱮᱛᱟᱫ ᱢᱮᱭᱟ? ᱚᱱᱟ ᱤᱧ ᱜᱮ ᱵᱟᱹᱧ ᱦᱚᱦᱚ ᱟᱠᱟᱫ᱾ ᱵᱟᱝ, ᱵᱟᱝ, ᱟᱢ ᱫᱚ ᱦᱚᱦᱚ ᱫᱚ ᱯᱚᱨᱮ ᱞᱮ ᱢᱮᱛᱟᱢᱟ᱾ ᱵᱟᱝ᱾ ᱤᱧ ᱢᱮᱛᱟᱫ ᱢᱮᱭᱟ? ᱵᱟᱝ᱾ ᱡᱚᱜᱚ ᱯᱟᱨᱜᱟᱱᱟᱭ ᱢᱮᱛᱟᱫ ᱢᱮᱭᱟ? ᱵᱟᱝ᱾ ᱛᱟᱦᱞᱮ ᱚᱠᱚᱭ ᱢᱮᱛᱟᱫ ᱢᱮᱭᱟ? ᱚᱱᱟ ᱢᱟ ᱤᱧ ᱵᱟᱹᱧ ᱦᱚᱦᱚ ᱟᱠᱟᱫ᱾ ᱛᱟᱦᱞᱮ ᱟᱢ ᱵᱟᱢ ᱦᱚᱦᱚ ᱟᱠᱟᱫᱟ᱾ ᱤᱧ ᱵᱟᱹᱧ ᱦᱚᱦᱚ ᱟᱠᱟᱫ᱾ ᱟᱫᱚ ᱚᱱᱟ ᱠᱟᱛᱷᱟ ᱡᱩᱫᱤ ᱵᱟᱢ ᱠᱞᱤᱭᱟᱨᱟ, ᱢᱤᱫᱴᱮᱱ ᱚᱸᱰᱮ ᱡᱩᱫᱤ ᱫᱤᱥᱚᱢ ᱞᱮᱵᱮᱞ ᱨᱮᱭᱟᱜ ᱡᱟᱦᱟᱸ ᱫᱩᱯᱲᱩᱵ ᱦᱩᱭᱩᱜᱼᱟ, ᱟᱞᱮ ᱚᱱᱛᱚᱛᱚ ᱜᱟᱞᱢᱟᱨᱟᱣ ᱠᱟᱛᱮ ᱫᱚ ᱜᱚᱴᱟ ᱫᱚ ᱵᱟᱞᱮ ᱪᱟᱞᱟᱜ ᱠᱟᱱᱟ, ᱢᱮᱱᱠᱷᱟᱱ ᱫᱤᱥᱚᱢ ᱦᱚᱲ ᱞᱮ ᱦᱚᱦᱚ ᱟᱠᱚ ᱜᱚᱴᱟ ᱞᱟᱹᱜᱤᱫ᱾ ᱦᱳᱭ᱾ ᱢᱮᱱᱠᱷᱟᱱ ᱚᱠᱟ ᱞᱮ ᱦᱚᱦᱚ ᱟᱠᱚ ᱠᱟᱱᱟ, we all four must know it. ᱠᱟᱛᱷᱟ ᱫᱚ ᱚᱱᱟ ᱜᱮ᱾ ᱟᱨ ᱚᱱᱟ ᱦᱚᱸ ᱥᱯᱮᱥᱟᱞᱤ ᱚᱱᱟ ᱟᱯᱮ ᱯᱮ ᱦᱚᱲ ᱯᱮ ᱜᱚᱴᱟ ᱞᱮ ᱨᱮᱦᱚᱸ, ᱚᱱᱟ ᱮᱯᱨᱩᱵᱷᱮᱞ ᱫᱚ, ᱚᱱᱟ ᱞᱮ ᱜᱚᱴᱟ ᱠᱮᱫ ᱫᱚ ᱟᱯᱮ ᱯᱮ ᱦᱚᱲ ᱛᱮᱯᱮ ᱜᱚᱴᱟ ᱠᱮᱫᱟ, ᱚᱱᱟ ᱮᱯᱨᱩᱵᱷᱮᱞ ᱫᱚ ᱚᱸᱰᱮᱢ ᱞᱟᱹᱭᱟ, ᱱᱚᱣᱟ ᱫᱚ ᱡᱩᱫᱤ ᱵᱟᱹᱧ ᱛᱟᱦᱮᱸ ᱞᱮᱱ ᱠᱷᱟᱱ, ᱛᱟᱦᱞᱮ ᱱᱚᱣᱟ ᱫᱚ ᱫᱤᱥᱚᱢ ᱯᱟᱨᱜᱟᱱᱟ ᱦᱚᱸᱭ ᱮᱯᱨᱩᱵᱷ ᱟᱠᱟᱫᱟ᱾ ᱦᱮᱸ, ᱦᱮᱸ᱾ ᱛᱚ ᱤᱱᱟᱹ ᱠᱟᱛᱷᱟ᱾ ᱟᱫᱚ ᱟᱢᱟᱜ ᱫᱚ ᱚᱠᱟᱨᱮ ᱚᱱᱠᱟᱱ ᱚᱞ ᱠᱚᱫᱚ ᱢᱮᱱᱟᱜᱼᱟ? ᱟᱵᱚᱣᱟᱜ ᱯᱷᱟᱭᱤᱞ ᱥᱤᱥᱴᱮᱢ ᱛᱟᱦᱮᱱ ᱠᱷᱟᱱ ᱫᱚ, ᱚᱱᱟ ᱯᱷᱟᱭᱤᱞ ᱟᱫᱚ ᱦᱟᱯᱮᱱ ᱫᱤᱱ ᱨᱮᱠᱚ ᱯᱟᱲᱦᱟᱣ ᱠᱷᱟᱱ ᱱᱚᱣᱟ ᱫᱚ ᱵᱟᱠᱚ ᱧᱟᱢᱟ᱾ ᱚᱱᱟ ᱢᱟ ᱦᱚᱦᱚ ᱜᱮ ᱤᱧ ᱜᱮ ᱵᱟᱹᱧ ᱦᱚᱦᱚ ᱟᱠᱟᱫ᱾ ᱟᱫᱚ ᱟᱢ ᱞᱟᱹᱭ ᱠᱟᱛᱮ ᱫᱚ ᱜᱟᱱᱚᱜᱼᱟ ᱵᱟᱵᱟ? ᱦᱟᱱᱮ 50 ᱵᱚᱪᱷᱚᱨ ᱯᱚᱨᱮ ᱨᱮᱭᱟᱜ ᱠᱟᱛᱷᱟᱧ ᱞᱟᱹᱭ ᱮᱫᱟ᱾ ᱟᱫᱚ ᱱᱤᱛᱚᱜ ᱫᱚ ᱛᱤᱱᱟᱹᱜ ᱴᱟᱭᱤᱢ ᱵᱚᱱ ᱦᱳᱭ, ᱦᱳᱭ᱾ ᱚᱱᱟᱜᱮ ᱠᱞᱤᱭᱟᱨᱞᱤ ᱵᱚ ᱵᱟᱥ, ᱚᱞᱟ᱾ ᱵᱟᱥ᱾ ᱟᱫᱚ ᱚᱞ ᱞᱮᱠᱷᱟᱱ ᱜᱮ, ᱟᱸᱡᱚᱢ ᱢᱮ, ᱚᱱᱟᱢ ᱚᱞ ᱞᱮᱠᱷᱟᱱ ᱩᱱ ᱡᱚᱠᱷᱚᱡ ᱫᱚ ᱟᱢᱟᱜ ᱜᱮ ᱫᱟᱲᱮ ᱠᱟᱱᱟ, ᱡᱮᱦᱮᱛᱩ ᱟᱞᱮ ᱚᱠᱚᱭ ᱦᱚᱸ ᱵᱟᱞᱮ ᱦᱚᱦᱚ ᱟᱠᱟᱫᱟ 3/4 ᱨᱮᱫᱚ, ᱚᱠᱚᱭ ᱪᱚᱭ ᱦᱚᱦᱚ ᱟᱠᱟᱫ, I don't care. ᱚᱱᱟ ᱫᱚ that should be declared as void. ᱚᱱᱟ ᱫᱚ ᱡᱟᱦᱟᱸ ᱜᱮᱠᱚ ᱯᱟᱲᱦᱟᱣ 50 ᱵᱚᱪᱷᱚᱨ ᱯᱚᱨ ᱚᱱᱟ ᱜᱮᱠᱚ ᱧᱮᱞᱟ, ᱳᱭ ᱯᱩᱱ ᱦᱚᱲ ᱠᱚ ᱛᱟᱦᱮᱸ ᱠᱟᱱᱟ᱾ ᱟᱵᱚ ᱢᱟ 3/4 ᱮᱯᱨᱤᱞ ᱫᱚ ᱛᱟᱭᱚᱢ ᱛᱮ ᱢᱚᱦᱟᱥᱮᱱᱮᱞᱮᱫ ᱠᱟᱱᱟ᱾ ᱚᱱᱟ ᱞᱟᱦᱟ ᱨᱮᱱᱟᱜ ᱯᱚᱭᱮᱱᱴ ᱦᱚᱸ ᱟᱹᱰᱤ ᱜᱟᱹᱦᱤᱨ ᱠᱟᱛᱷᱟ ᱠᱟᱱ ᱫᱚ, ᱟᱵᱚ ᱡᱮᱦᱮᱛᱩ ᱱᱮᱥᱱᱟᱞ ᱞᱮᱵᱮᱞ ᱛᱮ ᱮᱢᱟᱨᱡᱮᱱᱥᱤ ᱫᱩᱲᱩᱵ ᱱᱚᱰᱮ ᱜᱮᱵᱚᱱ ᱫᱩᱲᱩᱵ ᱞᱮᱱ ᱫᱚ᱾ ᱚᱱᱟ ᱦᱚᱸ ᱵᱟᱹᱧ ᱞᱟᱹᱭᱮᱫ ᱫᱚ, ᱚᱱᱟ 3-4 ᱨᱮᱭᱟᱜ ᱜᱮ ᱵᱷᱚᱭᱮᱰ ᱫᱚ, ᱦᱳᱭ᱾ ᱚᱱᱟ ᱫᱚ ᱠᱞᱤᱭᱟᱨᱚᱜᱼᱟ ᱥᱮ ᱵᱟᱝ, ᱱᱚᱜᱼᱚ ᱱᱚᱣᱟ ᱠᱟᱛᱷᱟ ᱞᱟᱹᱜᱤᱫ ᱵᱚ ᱜᱟᱞᱢᱟᱨᱟᱣ ᱠᱟᱱᱟ᱾ ᱦᱳᱭ᱾ ᱱᱚᱣᱟ ᱠᱟᱱ ᱜᱮ ᱦᱮᱰ ᱚᱯᱷᱤᱥ ᱨᱮ ᱯᱩᱱ ᱦᱚᱲ ᱢᱮᱱᱟᱜ ᱠᱚᱣᱟ, ᱱᱚᱜᱼᱚ ᱱᱚᱝᱠᱟᱱ ᱰᱤᱥᱤᱥᱚᱱ ᱠᱚ ᱦᱟᱛᱟᱣ ᱞᱟᱹᱜᱤᱫ᱾ ᱦᱳᱭ, 3-4 ᱨᱮ ᱡᱚ ᱱᱟᱦᱟᱜ, ᱢᱟᱱᱮ ᱪᱮᱫ ᱞᱮᱠᱟ, ᱚᱱᱟ ᱟᱫᱚ 3-4 ᱜᱮ ᱟᱹᱜᱩᱭᱟ᱾ ᱦᱳᱭ, ᱦᱳᱭ, ᱮᱯᱨᱤᱞ 3-4᱾ ᱦᱮᱰ ᱚᱯᱷᱤᱥ ᱨᱮ ᱯᱩᱱ ᱦᱚᱲ ᱢᱮᱱᱟᱜ ᱠᱚᱣᱟ, ᱱᱚᱜᱼᱚ ᱱᱚᱣᱟ ᱠᱚ ᱰᱤᱥᱤᱥᱚᱱ ᱠᱚ ᱟᱹᱜᱩ ᱞᱟᱹᱜᱤᱫ᱾ ᱡᱟᱦᱟᱱᱟᱜ ᱜᱮ ᱫᱩᱯᱲᱩᱵ ᱦᱩᱭᱩᱜ, ᱡᱟᱦᱟᱱᱟᱜ ᱤᱢᱟᱨᱡᱮᱱᱥᱤ ᱡᱩᱫᱤ ᱡᱟᱦᱟᱱᱟᱜ ᱜᱷᱚᱴᱚᱱᱟ ᱜᱷᱚᱴᱟᱜ ᱠᱟᱱᱟ, ᱚᱠᱚᱭ ᱠᱚ ᱦᱚᱦᱚ ᱟᱠᱚᱣᱟ, ᱪᱮᱫ ᱠᱚ ᱪᱤᱠᱟᱹᱭᱟ, ᱪᱮᱫ ᱵᱟᱠᱚ ᱪᱤᱠᱟᱹᱭᱟ, ᱱᱚᱣᱟ ᱠᱚᱫᱚ ᱠᱚ ᱫᱩᱲᱩᱵ ᱠᱟᱛᱮ ᱠᱚ ᱜᱚᱴᱟᱭᱟ᱾ ᱟᱨ ᱚᱱᱟ ᱜᱚᱴᱟ ᱨᱮᱭᱟᱜ ᱵᱷᱟᱜᱽ ᱫᱚ ᱦᱩᱭᱩᱜ ᱠᱟᱱᱟ, ᱫᱤᱥᱚᱢ ᱯᱟᱨᱜᱟᱱᱟ ᱠᱟᱱ ᱨᱮᱦᱚᱸ, ᱫᱤᱥᱚᱢ ᱡᱚᱜᱚ ᱯᱟᱨᱜᱟᱱᱟ ᱦᱚᱸᱭ ᱵᱟᱰᱟᱭᱟ, ᱯᱟᱨᱟᱱᱤᱠ ᱦᱚᱸᱭ ᱵᱟᱰᱟᱭᱟ, ᱟᱨ ᱜᱚᱰᱮᱛ ᱠᱚ ᱤᱱᱥᱴᱨᱟᱠᱥᱚᱱ ᱠᱚ ᱮᱢᱟᱭᱟ, "You inform such and such people." ᱱᱚᱣᱟ ᱨᱮ ᱱᱩᱱ ᱢᱟᱨᱟᱝ ᱢᱤᱫᱴᱮᱱ ᱫᱤᱥᱚᱢ ᱨᱮᱭᱟᱜ ᱦᱚᱲ, ᱫᱤᱥᱚᱢ ᱡᱟᱠᱟᱛ ᱦᱚᱦᱚ ᱟᱠᱚ ᱠᱟᱱᱟ, ᱚᱛᱷᱚᱪᱚ ᱫᱤᱥᱚᱢ ᱯᱟᱨᱜᱟᱱᱟ ᱜᱮ, ᱫᱤᱥᱚᱢ ᱜᱚᱰᱮᱛ ᱵᱟᱭ ᱵᱟᱰᱟᱭᱟ, ᱫᱤᱥᱚᱢ ᱯᱟᱨᱜᱟᱱᱟ ᱵᱟᱭ ᱵᱟᱰᱟᱭᱟ, ᱫᱤᱥᱚᱢ ᱡᱚᱜᱚ ᱯᱟᱨᱜᱟᱱᱟ ᱵᱟᱭ ᱵᱟᱰᱟᱭᱟ᱾ ᱛᱟᱦᱚᱞᱮ ᱱᱚᱣᱟ ᱫᱚ ᱪᱤᱠᱟᱹᱛᱮ ᱵᱟᱭ ᱨᱮᱜᱩᱞᱟᱨ ᱦᱚᱦᱚ ᱢᱮᱱᱛᱮ ᱢᱮᱛᱟᱜᱼᱟ? ᱠᱟᱛᱷᱟ ᱫᱚ ᱚᱱᱟ ᱜᱮ ᱦᱟᱸᱜ ᱤᱱᱵᱷᱮᱞᱤᱰ ᱟᱫᱚ᱾ ᱚᱱᱟ, ᱱᱚᱣᱟ ᱞᱟᱹᱭ ᱛᱟᱭᱱᱚᱢ, that's why ᱚᱱᱟ 22 ᱛᱟᱹᱨᱤᱠᱷ ᱨᱮ ᱚᱠᱟ ᱞᱮ ᱫᱩᱲᱩᱵ ᱞᱮᱱᱟ, we have declared this date as void. 22 August ᱛᱟᱦᱮᱸ ᱠᱟᱱᱟ ᱥᱮ? ᱚᱱᱟ ᱞᱟᱹᱜᱤᱫ ᱛᱮ ᱚᱱᱟ ᱫᱚ ᱤᱭᱟᱹ ᱠᱟᱱᱟ᱾ ᱦᱳᱭ, ᱛᱟᱦᱚᱞᱮ ᱚᱱᱟ ᱨᱮᱱᱟᱜ, ᱚᱱᱟ ᱫᱚ ᱢᱚᱦᱟᱥᱮᱱ ᱨᱮ ᱡᱟᱦᱟᱸ ᱜᱮᱠᱚ ᱠᱟᱹᱢᱤ ᱠᱮᱜᱼᱟ, ᱚᱱᱟ ᱫᱚ ᱤᱱᱵᱷᱮᱞᱤᱰ, ᱚᱵᱳᱭᱫᱷᱚ᱾ ᱦᱳᱭ, ᱚᱱᱟ ᱚᱵᱳᱭᱫᱷᱚ ᱚᱞ ᱫᱚᱵᱚ ᱚᱞ ᱟᱠᱟᱫᱟ ᱚᱵᱳᱭᱫᱷᱚ, ᱚᱱᱟ ᱞᱟᱹᱜᱤᱫ ᱜᱮ ᱤᱧ ᱫᱚᱧ ᱫᱩᱲᱩᱵ ᱟᱠᱟᱱᱟ, ᱛᱮᱦᱮᱧ ᱫᱚᱧ ᱦᱮᱡ ᱟᱠᱟᱱ ᱫᱚ᱾ ᱛᱟᱦᱚᱞᱮ ᱚᱱᱟ ᱡᱟᱦᱟᱸ ᱛᱤᱥ ᱜᱮ 50 ᱵᱚᱪᱷᱚᱨ ᱯᱚᱨᱮ ᱠᱚ ᱯᱟᱲᱦᱟᱣ ᱞᱮᱠᱷᱟᱱ, ᱩᱱᱠᱩ ᱠᱚ ᱵᱩᱡᱷᱟᱹᱣᱟ, ᱤᱭᱮᱥ, ᱪᱮᱫᱟᱜ ᱵᱟᱭ ᱵᱷᱚᱭᱮᱰᱟ? ᱟᱪᱪᱷᱟ, ᱚᱱᱟ ᱵᱷᱚᱭᱮᱰ ᱠᱟᱛᱮ ᱱᱤᱛᱚᱜ ᱫᱚ ᱟᱨ ᱢᱤᱫᱴᱮᱱ ᱠᱚ ᱞᱟᱹᱭ ᱩᱛᱟᱹᱨ ᱞᱮᱜᱮ, ᱛᱟᱦᱚᱞᱮ ᱠᱤᱱ ᱚᱞ ᱠᱤᱱ ᱮᱦᱚᱵᱟ ᱦᱟᱸᱜ᱾ ᱤᱱᱟᱹ ᱯᱳᱭᱞᱳ ᱫᱚ ᱵᱷᱚᱭᱮᱰ ᱮᱱᱟ᱾ ᱤᱱᱟᱹ ᱦᱤᱞᱳᱜ ᱚᱱᱟ ᱜᱮᱞᱤᱧ ᱢᱮᱛᱟ ᱠᱚᱣᱟ, ᱡᱮᱦᱮᱛᱩ ᱟᱵᱚ ᱢᱟ ᱡᱚᱛᱚ ᱦᱚᱲ ᱫᱚᱥᱠᱚᱛ ᱢᱟᱞᱮ ᱮᱢ ᱪᱟᱵᱟ ᱟᱠᱟᱫᱼᱟ, ᱥᱟᱨᱚ ᱠᱟᱛᱷᱟ ᱢᱟ ᱚᱱᱮ ᱚᱱᱟ ᱠᱟᱱᱟ, ᱟᱹᱵᱤᱱ ᱥᱟᱡᱟᱣ ᱠᱟᱛᱮ ᱚᱞ ᱵᱤᱱ, ᱦᱳᱭ᱾ ᱵᱩᱡᱷᱟᱹᱣ ᱪᱮ ᱢᱤᱫᱴᱟᱝ ᱯᱨᱚᱥᱤᱡᱚᱨ ᱢᱮᱱᱟᱜᱼᱟ, ᱚᱱᱟ ᱚᱱᱩᱡᱟᱭᱤ ᱠᱟᱛᱮ ᱱᱩᱠᱩ ᱡᱩᱫᱤ ᱯᱷᱮᱠᱥᱚᱱᱚᱜ ᱠᱟᱱᱟ ᱠᱚ, ᱚᱱᱟ ᱫᱚ ᱚᱱᱟ ᱫᱚ ᱯᱚᱨᱮᱨ ᱠᱟᱛᱷᱟ᱾ ᱯᱷᱮᱠᱥᱚᱱ ᱪᱮᱫᱟᱜ? ᱟᱨᱚ 10ᱴᱤ ᱠᱚ ᱩᱰᱩᱠ ᱫᱟᱲᱮᱭᱟᱜᱼᱟ᱾ We are not worried. ᱟᱪᱪᱷᱟ, ᱱᱤᱛᱚᱜ ᱚᱠᱛᱚ ᱵᱟᱵᱚᱱ ᱵᱟᱡᱟ, ᱱᱤᱛᱚᱜ ᱵᱮᱥ ᱞᱮᱠᱟ ᱵᱚᱱ ᱚᱞ ᱞᱮᱜᱮ᱾ ᱟᱨ ᱢᱤᱫᱴᱮᱱ ᱵᱟᱝ, ᱛᱮᱦᱮᱧ ᱠᱟᱛᱷᱟ ᱪᱮᱫ ᱦᱩᱭᱩᱜ ᱠᱟᱱᱟ, ᱚᱱᱟ ᱜᱮ ᱦᱩᱭᱩᱜ ᱠᱟᱱᱟ᱾ ᱱᱤᱛᱚᱜ ᱟᱨ ᱵᱟᱹᱧ ᱵᱮᱠ ᱯᱷᱚᱨᱣᱟᱨᱰ ᱮᱜᱼᱟ᱾ ᱱᱚᱰᱮ ᱡᱚᱛᱚ ᱵᱚᱱ ᱦᱮᱡ ᱟᱠᱟᱱᱟ, ᱤᱧᱟᱹᱜ ᱩᱭᱦᱟᱹᱨ ᱛᱮᱫᱚ ᱡᱚᱛᱚ ᱵᱚᱱ ᱦᱮᱡ ᱟᱠᱟᱱᱟ, ᱯᱮᱭᱟ ᱯᱚᱱᱚᱛ ᱨᱮᱱ ᱵᱚᱱ ᱦᱮᱡ ᱟᱠᱟᱱᱟ, ᱢᱟᱱᱮ ᱡᱚᱛᱚ ᱵᱚᱱ ᱦᱮᱡ ᱟᱠᱟᱱᱟ᱾ ᱪᱮᱫᱟᱜ ᱥᱮ ᱡᱟᱦᱟᱸ ᱛᱤᱨᱮ ᱤᱭᱩᱱᱮᱥᱠᱳ ᱨᱮ ᱠᱚᱨᱮ ᱠᱚ ᱫᱩᱲᱩᱵ ᱠᱟᱱᱟ, ᱡᱚᱛᱚ ᱫᱤᱥᱚᱢ ᱨᱤᱱᱤᱡ ᱦᱮᱰ ᱠᱚᱠᱚ ᱦᱮᱡ ᱮᱱᱠᱷᱟᱱ ᱟᱹᱰᱤ ᱢᱟᱨᱟᱝ ᱢᱟᱨᱟᱝ ᱠᱚ ᱥᱟᱭᱤᱱ ᱜᱚᱫ ᱠᱟᱜᱼᱟ᱾ ᱵᱟᱥ, ᱤᱱᱟᱹ ᱜᱮ ᱦᱩᱭᱩᱜ ᱠᱟᱱᱟ ᱠᱟᱛᱷᱟ᱾ ᱟᱨ ᱛᱮᱦᱮᱧ ᱱᱤᱛᱚᱜ ᱪᱮᱫ ᱦᱩᱭᱩᱜ ᱠᱟᱱᱟ? ᱱᱤᱛᱚᱜ ᱫᱚ ᱱᱚᱣᱟ ᱜᱮ ᱪᱮᱫ ᱞᱮᱠᱟ ᱵᱮᱥ ᱞᱮᱠᱟ ᱵᱚᱱ ᱚᱞ ᱩᱨᱤᱡᱟ, ᱯᱩᱥᱴᱟᱹᱣ ᱟᱵᱚᱱ, ᱜᱨᱟᱥ ᱨᱩᱴ ᱛᱮ ᱚᱱᱟ ᱠᱟᱛᱷᱟ ᱪᱮᱫ ᱞᱮᱠᱟ ᱵᱚᱱ ᱥᱮᱴᱮᱨᱟ, ᱚᱱᱟ ᱫᱚ ᱛᱟᱭᱚᱢ ᱛᱮᱵᱚᱱ ᱜᱟᱞᱢᱟᱨᱟᱣᱟ᱾ ᱛᱟᱨ ᱢᱟᱱᱮ ᱚᱱᱟ ᱦᱩᱭᱩᱜ ᱠᱟᱱᱟ, ᱵᱟᱝ, ᱱᱚᱣᱟ ᱫᱚ ᱜᱨᱟᱥ ᱨᱩᱴ ᱤᱫᱤ ᱨᱮᱭᱟᱜ ᱦᱚᱸ ᱵᱟᱝ, ᱡᱟᱦᱟᱸ ᱨᱮᱜᱮ ᱠᱚ ᱧᱮᱞ ᱚᱱᱟ ᱠᱚ ᱵᱩᱡᱷᱟᱹᱣᱟ᱾ ᱵᱟᱥ, ᱚᱱᱟ ᱫᱚ ᱚᱴᱳᱢᱮᱴᱤᱠ ᱵᱚᱱ ᱯᱟᱥ᱾ ᱚᱴᱳᱢᱮᱴᱤᱠ ᱚᱱᱟ ᱡᱤᱱᱤᱥ ᱚᱴᱳᱢᱮᱴᱤᱠ ᱡᱚᱛᱚ ᱠᱚ ᱯᱩᱥᱴᱟᱹᱣ ᱢᱟ, ᱯᱩᱥᱴᱟᱹᱣ ᱢᱟ᱾ ᱢᱮᱱ ᱠᱟᱛᱷᱟ ᱫᱚ ᱚᱱᱟᱜᱮ, ᱚᱠᱚᱭ ᱦᱚᱸ ᱟᱨ ᱠᱩᱞᱤ ᱨᱮᱦᱚᱸ ᱟᱞᱚ ᱠᱚ ᱯᱨᱚᱛᱷᱚᱢ ᱠᱟᱛᱷᱟ ᱪᱮᱫ? ᱚᱱᱟ 22 ᱛᱟᱹᱨᱤᱠᱷ ᱨᱮᱭᱟᱜ ᱚᱱᱟ ᱮᱢᱵᱤᱜᱩᱭᱤᱴᱤ ᱛᱟᱦᱮᱸᱭᱮᱱ ᱛᱟᱵᱚ ᱛᱮ, ᱠᱚᱭᱮᱰ ᱟᱠᱟᱫᱟ ᱵᱚ, ᱠᱚᱭᱮᱰ ᱨᱮᱭᱟᱜ ᱥᱚᱞᱤᱰ ᱨᱤᱡᱤᱱ ᱵᱟᱵᱚ ᱵᱟᱲᱟᱭᱟ᱾ ᱥᱚᱞᱤᱰ ᱨᱤᱡᱤᱱ ᱫᱚ ᱯᱟᱨᱜᱟᱱᱟ ᱵᱟᱵᱟ ᱚᱠᱟᱭ ᱞᱟᱹᱭ ᱠᱮᱫᱟ, ᱮᱠᱫᱚᱢ ᱚᱠᱟᱭ ᱞᱟᱹᱭ ᱠᱮᱫᱟ, ᱚᱱᱟ᱾ ᱯᱨᱚᱛᱷᱚᱢ ᱠᱟᱛᱷᱟ, ᱤᱧ ᱨᱮᱱ ᱫᱚ ᱢᱟᱹᱞᱤᱠ ᱯᱩᱱᱭᱟ ᱟᱠᱚ, ᱩᱱᱠᱩ ᱯᱮ ᱦᱚᱲ ᱪᱮᱫ ᱦᱚᱸ ᱵᱟᱠᱚ ᱵᱟᱲᱟᱭ ᱞᱮᱫᱟ᱾ ᱚᱱᱟ ᱯᱚᱨ ᱦᱟᱸᱰᱮᱱᱟᱜ ᱢᱤᱴᱤᱝ ᱟᱨᱚ ᱵᱚ ᱫᱚᱦᱚ ᱟᱠᱟᱫ ᱜᱮᱭᱟ ᱤᱭᱟᱹᱨᱮ, ᱨᱟᱭᱨᱚᱝᱯᱩᱨ ᱨᱮ᱾ ᱨᱟᱭᱨᱚᱝᱯᱩᱨ, 22 ᱟᱜᱚᱥᱴ᱾ ᱚᱱᱟ ᱨᱮᱫᱚ ᱱᱚᱜᱼᱚ ᱱᱚᱣᱟ ᱵᱮᱥ ᱠᱚᱜᱼᱟ, ᱡᱩᱫᱤ ᱚᱱᱟ ᱢᱤᱴᱤᱝ ᱜᱮ ᱵᱷᱚᱭᱮᱰ ᱟᱠᱟᱱᱟ, as per resolution on this day, question of ᱚᱠᱚᱭ ᱫᱚ ᱚᱪᱚᱜ ᱠᱮᱫᱮᱭᱟ ᱵᱟᱹᱵᱩ? ᱪᱤᱞᱤ ᱫᱚ ᱚᱪᱚᱜ ᱠᱮᱫᱮᱭᱟ? ᱚᱱᱟ ᱟᱡ ᱛᱮᱜᱮ ᱦᱤᱡᱩᱜᱼᱟ᱾ ᱚᱱᱟ ᱢᱤᱴᱤᱝ ᱜᱮ ᱡᱚᱠᱷᱚᱱ ᱵᱷᱚᱭᱮᱰ ᱟᱠᱟᱱᱟ, ᱢᱤᱴᱤᱝ ᱫᱚ ᱞᱤᱜᱟᱞᱤ ᱵᱷᱚᱭᱮᱰ ᱟᱠᱟᱱᱟ, ᱡᱚᱠᱷᱚᱱ ᱵᱟᱹᱱᱩᱜ ᱠᱚ ᱠᱷᱟᱱ ᱵᱷᱚᱭᱮᱰ ᱟᱠᱟᱱᱟ᱾ ᱟᱫᱚ ᱦᱟᱸᱰᱮ ᱫᱚᱠᱚ ᱚᱪᱚᱜᱮ ᱠᱟᱱᱟ᱾ ᱤᱱᱟᱹ ᱞᱟᱹᱭᱟ ᱚᱠᱚᱭ ᱠᱚ ᱚᱪᱚᱜ ᱠᱮᱫᱮᱭᱟ? ᱱᱚᱣᱟ ᱚᱪᱚᱜ ᱫᱚ ᱵᱟᱞᱮ ᱵᱟᱛᱟᱣᱟ᱾ ᱟᱹᱞᱤᱧ ᱫᱚ ᱫᱤᱥᱚᱢ ᱯᱟᱨᱜᱟᱱᱟ, ᱟᱫᱚ ᱡᱚᱠᱷᱚᱱ ᱯᱮ ᱨᱚᱲ ᱟᱠᱟᱫᱟ, ᱟᱹᱞᱤᱧ ᱫᱤᱥᱚᱢ ᱯᱟᱨᱜᱟᱱᱟ ᱱᱩᱭ ᱜᱮ ᱛᱟᱦᱮᱱᱟ, ᱛᱟᱦᱮᱸ ᱠᱟᱱᱟᱭ, ᱟᱨᱚ ᱛᱟᱦᱮᱱᱟᱭ, ᱟᱨᱚ ᱡᱚᱛ ᱫᱤᱱ ᱱᱚᱣᱟ ᱯᱚᱭᱮᱱᱴ ᱠᱚᱭ ᱞᱟᱹᱭ ᱠᱮᱫᱟ, ᱵᱟᱭ ᱟᱡ ᱫᱚ ᱚᱪᱚᱜ ᱠᱟᱱᱟᱭ ᱠᱤ ᱟᱞᱮ ᱞᱮ ᱚᱪᱚᱜᱮ ᱠᱟᱱᱟ, ᱟᱨ ᱟᱞᱮ ᱞᱮ ᱚᱪᱚᱜ ᱨᱮᱭᱟᱜ ᱦᱚᱸ ᱞᱟᱹᱭ ᱠᱟᱫᱟ᱾ ᱚᱱᱟ ᱡᱚᱠᱷᱚᱱ ᱜᱮ ᱚᱪᱚᱜᱮᱭᱟ ᱢᱤᱫᱴᱮᱱ, ᱚᱱᱟ ᱨᱮᱭᱟᱜ ᱰᱮᱯᱷᱤᱱᱤᱴ ᱢᱤᱫᱴᱮᱱ ᱮᱞᱤᱜᱮᱥᱚᱱ ᱮᱢ ᱟᱹᱜᱩᱭᱟ᱾ ᱮᱞᱤᱜᱮᱥᱚᱱ ᱨᱮ ᱰᱤᱵᱮᱴ ᱦᱩᱭᱩᱜᱼᱟ᱾ ᱮᱴᱟᱜ ᱥᱮᱫ ᱨᱮ ᱛᱩᱢᱵᱟᱹ ᱜᱚᱫ ᱠᱮᱭᱟ, ᱵᱟᱝᱟ ᱚᱱᱟ ᱚᱪᱚᱜ ᱠᱮᱫᱮᱭᱟ ᱠᱚ, ᱚᱱᱟ ᱠᱚᱫᱚ ᱵᱟᱝ ᱠᱟᱱᱟ᱾ ᱚᱱᱟ ᱜᱮ ᱦᱩᱭᱩᱜ ᱠᱟᱱᱟ᱾ ᱟᱫᱚ ᱚᱱᱟ ᱦᱩᱭ ᱠᱟᱱ ᱛᱮᱜᱮ ᱵᱚ ᱞᱟᱡᱟᱣ ᱯᱟᱲᱟ ᱡᱤᱱᱤᱥ ᱠᱟᱱᱟ᱾ ᱟᱫᱚ ᱪᱮᱫ ᱦᱩᱭᱩᱜ ᱠᱟᱱᱟ? ᱚᱨᱛᱷᱟᱛ ᱩᱱᱠᱩ ᱫᱚᱠᱚ ᱦᱚᱲ ᱠᱚ ᱢᱮᱛᱟ ᱠᱚᱜᱮᱭᱟ᱾ ᱵᱟᱝ ᱜᱮ᱾ ᱥᱤᱫᱷᱟᱹ ᱥᱤᱫᱷᱟᱹ ᱟᱹᱰᱤ ᱦᱚᱲᱤᱧ ᱢᱮᱛᱟ ᱠᱚᱣᱟ ᱡᱮ ᱟᱵᱚ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱟᱨ ᱢᱤᱫ ᱠᱟᱛᱷᱟ ᱦᱩᱭᱩᱜ ᱠᱟᱱᱟ, ᱢᱮᱱᱟᱜ ᱵᱚᱱᱟ, ᱟᱵᱚ ᱵᱟᱨ ᱯᱟᱦᱴᱟ ᱧᱮᱞ ᱛᱮ ᱦᱩᱭᱩᱜᱼᱟ᱾ ᱪᱮᱫ ᱯᱟᱦᱴᱟ? ᱟᱸᱡᱚᱢ ᱢᱮ᱾ ᱵᱟᱝ, ᱵᱟᱨ ᱯᱟᱦᱴᱟ ᱧᱮᱞ ᱛᱮ ᱦᱩᱭᱩᱜᱼᱟ᱾ ᱦᱳᱭ, ᱤᱧ ᱦᱚᱧ ᱢᱮᱱ ᱞᱮᱜᱮ᱾ ᱟᱵᱚ ᱫᱚ ᱟᱵᱚ ᱞᱮᱠᱟ ᱱᱚᱰᱮ ᱵᱚᱱ, ᱟᱵᱚ ᱢᱟ ᱟᱵᱚ ᱯᱩᱥᱴᱟᱹᱣ ᱱᱚᱣᱟ ᱵᱚᱱ ᱧᱮᱞ ᱠᱮᱜᱼᱟ, ᱵᱟᱲᱟᱭ ᱱᱚᱣᱟ ᱵᱚᱱ ᱪᱮᱫ ᱠᱮᱜᱼᱟ, ᱡᱮᱦᱮᱛᱩ ᱦᱟᱸᱰᱮ ᱵᱟᱵᱚᱱ, ᱪᱮᱫ ᱠᱟᱱᱟ, ᱢᱚᱱ ᱠᱩᱥᱤ ᱚᱸᱰᱮ ᱠᱟᱹᱢᱤ ᱫᱩᱲᱩᱵ ᱦᱚᱦᱚᱭᱮᱱᱟ, ᱚᱠᱚᱭ ᱦᱚᱸ ᱵᱟᱠᱚ ᱥᱮᱴᱮᱨ ᱟᱠᱟᱱᱟ, ᱢᱚᱱ ᱠᱩᱥᱤ ᱯᱟᱨᱟᱣ ᱮᱱᱟ ᱟᱨ ᱦᱟᱸᱰᱮ ᱟᱨᱦᱚᱸ ᱯᱟᱨᱜᱟᱱᱟ ᱠᱚ ᱵᱮᱨᱮᱫ ᱮᱱᱟ᱾ ᱟᱠᱚ ᱫᱚ ᱚᱵᱚᱥᱥᱳᱭ ᱪᱮᱫ ᱠᱟᱱᱟ? ᱪᱤᱴᱷᱤ ᱢᱟ ᱤᱧ ᱴᱷᱮᱱ ᱠᱚ ᱪᱤᱴᱷᱤ ᱞᱮᱜᱼᱟ᱾ ᱚᱱᱟ ᱫᱚ ᱯᱚᱨᱮ᱾ ᱦᱳᱭ, ᱵᱟᱝ, ᱦᱟᱯᱮ ᱫᱷᱟᱨᱟ᱾ ᱟᱠᱚᱣᱟᱜ ᱠᱟᱛᱷᱟ ᱫᱚ, ᱟᱵᱚ ᱢᱟ ᱤᱱᱵᱷᱮᱞᱤᱰ ᱵᱚᱱ ᱠᱚᱨᱟᱣ ᱠᱮᱫ ᱨᱮᱦᱚᱸ ᱜᱮ, ᱮᱱ ᱨᱮᱦᱚᱸ ᱠᱚ ᱤᱭᱟᱹ ᱠᱮᱜᱼᱟ᱾ ᱟᱠᱚ ᱫᱚ ᱪᱮᱫ ᱦᱩᱭᱩᱜ ᱠᱟᱱᱟ? ᱟᱠᱚ ᱢᱚᱱᱮ ᱢᱚᱱᱮ ᱛᱮ ᱟᱠᱚ ᱠᱚ ᱵᱷᱟᱹᱵᱤᱭᱮᱜᱼᱟ, ᱟᱵᱚ ᱫᱚ ᱱᱚᱣᱟ ᱡᱮᱦᱮᱛᱩ ᱱᱩᱱᱟᱹᱜ ᱢᱟᱨᱟᱝ ᱵᱚᱱ ᱠᱚᱨᱟᱣ ᱠᱮᱜᱼᱟ, ᱟᱨ ᱯᱩᱨᱟᱹ ᱤᱭᱟᱹ, ᱟᱫᱚ ᱮᱱᱠᱷᱟᱱ ᱱᱚᱝᱠᱟ ᱱᱚᱝᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱟᱣᱟ ᱴᱤᱢ ᱢᱤᱫᱴᱟᱝ ᱵᱮᱨᱮᱫ ᱦᱩᱭᱮᱱᱟ᱾ ᱟᱠᱚ ᱫᱚ ᱱᱤᱛᱚᱜ ᱠᱷᱚᱱᱟᱜ ᱚᱱᱟ ᱩᱭᱦᱟᱹᱨ ᱠᱟᱛᱮ ᱠᱚ ᱪᱟᱞᱟᱜ ᱠᱟᱱᱟ᱾ ᱟᱫᱚ ᱦᱩᱭᱩᱜ ᱠᱟᱱᱟ, ᱯᱨᱚᱛᱷᱚᱢ ᱨᱮ ᱟᱹᱵᱤᱱ ᱵᱮᱝᱜᱚᱞ ᱨᱤᱱ ᱪᱮᱫ ᱞᱟᱹᱜᱤᱫ ᱠᱚ ᱵᱷᱟᱹᱵᱤᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱞᱮᱭᱟᱜ ᱥᱩᱢᱩᱝ ᱨᱮ? ᱵᱟᱠᱚ ᱵᱷᱟᱹᱵᱤ ᱫᱟᱲᱮᱭᱟᱜᱼᱟ᱾ ᱚᱱᱮ ᱜᱮ ᱡᱷᱟᱲᱠᱷᱚᱸᱰ ᱨᱮᱱ ᱠᱚ ᱦᱮᱡ ᱮᱱᱟ᱾ ᱚᱠᱚᱭ ᱦᱚᱸ ᱵᱟᱠᱚ ᱵᱷᱟᱹᱵᱤ ᱚᱱᱟ ᱯᱨᱚᱛᱷᱚᱢ ᱨᱤᱧ ᱠᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ ᱧᱩᱛᱩᱢ ᱟᱠᱟᱫ ᱠᱷᱟᱱ ᱵᱤᱱᱟᱹ ᱡᱷᱟᱲᱠᱷᱚᱸᱰ ᱟᱨ ᱵᱤᱱᱟᱹ ᱳᱰᱤᱥᱟ ᱯᱚᱱᱚᱛ ᱨᱤᱱ ᱥᱮᱴᱮᱨ ᱵᱟᱝᱠᱷᱟᱱ ᱛᱮᱫᱚ ᱦᱳᱭᱛᱳ, ᱟᱵᱚ ᱢᱟᱵᱚᱱ ᱢᱮᱱᱮᱫ ᱜᱮᱭᱟ᱾ ᱵᱟᱝ, ᱟᱫᱚ ᱵᱟᱝ, ᱟᱫᱚ ᱵᱟᱝ ᱜᱮ᱾ ᱱᱤᱛᱚᱜ ᱠᱟᱹᱢᱤ ᱪᱟᱹᱞᱩ ᱟᱠᱟᱱᱟ, ᱱᱤᱛᱚᱜ ᱵᱟᱝ, ᱟᱫᱚ ᱟᱵᱚ ᱵᱚᱱ ᱢᱮᱱᱮᱫ ᱜᱮᱭᱟ, ᱢᱟᱱᱮ ᱚᱱᱟ ᱜᱮ ᱥᱟᱹᱨᱤ ᱠᱟᱛᱷᱟ᱾ ᱟᱫᱚ ᱵᱟᱝ ᱜᱮ, ᱥᱟᱹᱨᱤ ᱠᱟᱛᱷᱟ ᱪᱮᱫ ᱦᱩᱭᱩᱜ ᱠᱟᱱᱟ? ᱱᱤᱛᱚᱜ ᱱᱚᱝᱠᱟ, ᱱᱤᱛᱚᱜ ᱪᱮᱫ ᱦᱩᱭᱩᱜ ᱠᱟᱱᱟ? ᱱᱚᱜᱼᱚ ᱱᱚᱣᱟ ᱤᱫᱤ ᱠᱟᱛᱮ ᱜᱮ ᱱᱚᱣᱟ ᱵᱚᱱ ᱯᱩᱥᱴᱟᱹᱣ ᱞᱮᱠᱷᱟᱱ, ᱱᱚᱣᱟ ᱯᱩᱥᱴᱟᱹᱣ ᱫᱚᱨᱠᱟᱨᱚᱜ ᱠᱟᱱᱟ᱾ ᱯᱩᱥᱴᱟᱹᱣ ᱜᱮᱭᱟ᱾ ᱟᱵᱚ ᱪᱮᱫ ᱵᱟᱝ, ᱱᱤᱛᱚᱜ ᱵᱟᱝ ᱜᱮ᱾ ᱤᱧ ᱱᱤᱛᱚᱜ ᱢᱤᱫᱴᱟᱝ ᱡᱷᱚᱛᱚ ᱪᱤᱴᱷᱤᱧ ᱚᱞᱟᱫ ᱯᱮᱭᱟ, ᱤᱧ ᱫᱤᱥᱚᱢ ᱯᱟᱨᱜᱟᱱᱟ᱾ ᱟᱫᱚ ᱵᱟᱝ, ᱟᱫᱚ ᱢᱟᱱᱟᱣ ᱛᱤᱧᱟᱹ ᱯᱮ᱾ ᱥᱤᱜᱽᱱᱮᱪᱟᱨ ᱤᱫᱤ ᱢᱟ, ᱯᱩᱥᱴᱟᱹᱣ ᱜᱮᱭᱟ᱾ ᱵᱟᱥ, ᱱᱚᱣᱟ ᱱᱤᱛᱚᱜ ᱫᱚ ᱱᱚᱣᱟ ᱯᱩᱥᱴᱟᱹᱣ ᱫᱚᱨᱠᱟᱨᱚᱜ ᱠᱟᱱᱟ᱾ ᱴᱷᱤᱠ ᱜᱮᱭᱟ᱾ ᱦᱳᱭ᱾ ᱪᱮᱫ ᱯᱩᱥᱴᱟᱹᱣ ᱞᱟᱹᱜᱤᱫ ᱞᱟᱹᱭᱟ? ᱯᱩᱥᱴᱟᱹᱣ ᱪᱮᱫ ᱟᱹᱵᱤᱱ ᱵᱮᱝᱠ ᱛᱮ ᱯᱩᱥᱴᱟᱹᱣ ᱞᱟᱹᱜᱤᱫ ᱪᱮᱫ ᱞᱮᱠᱟ ᱵᱤᱱ ᱪᱤᱱᱛᱟᱹᱭᱟ? ᱡᱟᱦᱟᱸ ᱦᱩᱭ ᱟᱠᱟᱱᱟ ᱚᱱᱟ ᱫᱚ ᱠᱚᱱᱠᱞᱩᱡᱚᱱ ᱛᱮ ᱚᱞᱨᱮᱰᱤ ᱵᱚᱱ ᱥᱮᱴᱮᱨ ᱥᱟᱹᱛ ᱟᱠᱟᱱᱟ᱾ ᱦᱳᱭ᱾ ᱥᱮ ᱟᱹᱵᱤᱱ ᱟᱞᱚᱵᱤᱱ ᱵᱮᱠᱟ᱾ ᱦᱳᱭ᱾ ᱟᱞᱚᱵᱤᱱ ᱵᱮᱠᱟ᱾ ᱦᱳᱭ, ᱞᱟᱹᱭ ᱦᱚᱸ ᱵᱟᱵᱤᱱ ᱜᱟᱱ ᱟᱠᱟᱫᱟ᱾ ᱡᱟᱦᱟᱸ ᱦᱩᱭ ᱟᱠᱟᱱᱟ ᱠᱚᱱᱠᱞᱩᱡᱚᱱ ᱪᱟᱵᱟᱭᱮᱱᱟ᱾ ᱦᱳᱭ᱾ ᱟᱪᱪᱷᱟ, ᱪᱟᱵᱟᱭᱮᱱᱟ ᱢᱟᱱᱮ ᱱᱚᱜᱼᱚ ᱱᱚᱝᱠᱟ ᱟᱨᱜᱩᱢᱮᱱᱴ ᱟᱛᱮ ᱛᱟᱦᱮᱸ ᱞᱮᱱᱠᱷᱟᱱ ᱞᱤᱠᱷᱤᱛᱚ ᱱᱚᱜᱼᱚ ᱱᱚᱝᱠᱟ ᱵᱚ ᱞᱟᱹᱭ ᱠᱮᱫᱟ, ᱛᱚᱵᱮᱭᱮᱱᱟ ᱡᱟᱦᱟᱸᱭ ᱜᱮ ᱧᱮᱞᱟᱭ, ᱩᱱᱤ ᱜᱮ ᱟᱠᱚᱨᱮᱱ ᱦᱚᱸ, ᱟᱡ ᱨᱮᱱ ᱜᱤᱫᱽᱨᱟᱹ ᱠᱚ ᱞᱟᱹᱭᱟ, "ᱱᱚᱣᱟ ᱢᱟ ᱴᱷᱤᱠ ᱜᱮᱠᱚ ᱚᱞ ᱟᱠᱟᱫ ᱫᱚ ᱵᱟᱹᱵᱩ᱾" ᱦᱳᱭ᱾ ᱟᱨᱚ ᱮᱴᱟᱜ ᱮᱢ ᱪᱷᱩᱴᱟᱹᱣ᱾ ᱱᱚᱰᱮ ᱜᱮ ᱟᱱᱥᱟᱨ ᱫᱚᱠᱚ ᱧᱟᱢᱟ᱾ ᱱᱚᱣᱟ ᱦᱤᱡᱩᱜᱼᱟ᱾ ᱚᱱᱟ ᱜᱮ, ᱟᱱᱥᱟᱨ ᱥᱟᱶ ᱛᱮᱜᱮ ᱵᱤᱱ ᱞᱟᱹᱭ ᱠᱮᱭᱟ, ᱱᱩᱠᱤᱱ ᱦᱚᱸᱠᱤᱱ ᱞᱟᱹᱭ ᱯᱩᱨᱟᱹᱣ ᱠᱮᱭᱟ᱾ ᱤᱧᱟᱹᱜ ᱢᱮᱱ ᱫᱚ ᱚᱱᱟ ᱜᱮ, ᱱᱚᱰᱮ ᱡᱟᱦᱟᱸ ᱵᱚᱱ ᱚᱞᱟ, ᱡᱚᱛᱚ ᱱᱚᱰᱮ ᱟᱱᱥᱟᱨ ᱧᱟᱢᱚᱜᱼᱟ᱾ ᱫᱤᱥᱚᱢ ᱯᱟᱨᱜᱟᱱᱟ ᱧᱩᱛᱩᱢ ᱡᱮᱛᱮ ᱵᱮᱲᱮ ᱵᱮᱨᱮᱫᱼᱟ, ᱡᱩᱫᱤ ᱳᱰᱤᱥᱟ ᱯᱚᱱᱚᱛ ᱯᱟᱨᱜᱟᱱᱟ᱾ ᱤᱧᱟᱹᱜ ᱢᱮᱱ ᱫᱚ, ᱛᱮᱫᱚ ᱵᱟᱭ ᱵᱮᱨᱮᱫ ᱫᱟᱲᱮᱭᱟᱜᱼᱟ᱾ ᱤᱧᱟᱹᱜ ᱢᱮᱱ ᱫᱚ, ᱯᱟᱨᱜᱟᱱᱟ᱾ ᱴᱷᱤᱠ᱾ ᱨᱟᱢᱪᱚᱸᱫᱽᱨᱚ ᱢᱩᱨᱢᱩ ᱦᱚᱸ ᱱᱚᱣᱟ ᱨᱮᱡᱩᱞᱩᱥᱚᱱ ᱮ ᱯᱟᱲᱦᱟᱣ ᱞᱮᱠᱷᱟᱱ ᱟᱡ ᱦᱚᱸᱭ ᱩᱭᱦᱟᱹᱨᱟ, ᱟᱡ ᱦᱚᱸ ᱯᱟᱞᱮ, ᱢᱟᱱᱮ ᱪᱮᱫ ᱦᱩᱭᱩᱜ ᱠᱟᱱᱟ, ᱟᱡᱟᱜ ᱦᱚᱸ ᱢᱟᱱᱮ ᱜᱮᱭᱟᱱ ᱢᱮᱱᱟᱜ ᱜᱮᱭᱟ, ᱱᱚᱣᱟ ᱯᱟᱲᱦᱟᱣ ᱞᱮᱠᱷᱟᱱ ᱜᱮ ᱴᱷᱤᱠᱟ ᱡᱮ ᱚᱠᱚᱭ ᱩᱱᱤ ᱫᱚ ᱜᱮᱭᱟᱱ ᱛᱟᱦᱮᱱ ᱠᱷᱟᱱ ᱫᱚ ᱟᱪᱪᱷᱟ, ᱴᱷᱤᱠ ᱜᱮᱭᱟ᱾ ᱟᱪᱪᱷᱟ, ᱤᱧ ᱢᱤᱫᱴᱟᱝ ᱠᱟᱛᱷᱟᱧ ᱢᱮᱱ ᱛᱟᱦᱮᱸ, ᱱᱟᱥᱮᱱᱟᱜ, ᱟᱫᱚ ᱵᱟᱵᱚᱱ ᱵᱟᱲᱦᱟᱣᱟ, ᱚᱞ ᱟᱵᱚᱱ᱾ ᱟᱪᱪᱷᱟ, ᱤᱧᱟᱹᱜ ᱢᱤᱫᱴᱟᱝ ᱯᱟᱨᱜᱟᱱᱟ ᱵᱟᱵᱟ, ᱤᱧ ᱢᱤᱫᱴᱟᱝ ᱤᱧ ᱞᱟᱹᱭ ᱛᱟᱵᱚᱱᱟ, ᱢᱤᱫᱴᱟᱝ ᱤᱧ ᱞᱟᱹᱭ ᱛᱟᱵᱚᱱᱟ ᱢᱩᱪᱟᱹᱫ ᱨᱮ᱾ ᱢᱟ, ᱢᱟ, ᱞᱟᱹᱭ ᱢᱮ᱾ ᱫᱤᱥᱚᱢ ᱜᱚᱰᱮᱛ ᱟᱡ ᱜᱮ ᱦᱚᱦᱚᱣᱟᱜ ᱵᱚᱱ ᱛᱟᱦᱮᱸᱫ ᱥᱟᱱᱟᱢ ᱯᱟᱨᱜᱟᱱᱟ ᱵᱟᱵᱟ ᱠᱚ᱾ ᱛᱮᱦᱮᱧ ᱟᱡ ᱜᱮ ᱱᱤᱛᱚᱜ ᱜᱮ ᱟᱭᱟᱜ ᱚᱞ ᱛᱮᱜᱮ ᱪᱮᱫᱠᱟ ᱠᱟᱛᱮ ᱦᱚᱦᱚᱣᱟᱜ ᱵᱚᱱ ᱛᱟᱦᱮᱸᱫ ᱟᱨ ᱚᱱᱠᱟ ᱠᱟᱛᱮ ᱟᱡ ᱰᱤᱠᱞᱟᱨ ᱦᱩᱭᱩᱜ ᱛᱟᱭᱟ, ᱱᱤᱭᱟᱹ ᱫᱚ ᱪᱮᱫ ᱵᱚᱱ ᱯᱩᱥᱴᱟᱹ ᱠᱮᱫᱟ, ᱤᱱᱟᱹ ᱴᱩᱠᱩᱱ ᱢᱟ ᱚᱞ ᱯᱮ ᱟᱫᱚ᱾ ᱵᱮᱥ, ᱫᱤᱥᱚᱢ ᱜᱚᱰᱮᱛ ᱜᱮ ᱚᱞ ᱦᱩᱭᱩᱜ ᱛᱟᱭᱟ᱾ ᱦᱚᱦᱚ ᱟᱠᱟᱫ ᱵᱚᱱᱟᱭ ᱫᱤᱥᱚᱢ ᱜᱚᱰᱮᱛ ᱯᱟᱨᱜᱟᱱᱟ ᱵᱟᱵᱟ ᱪᱤᱴᱷᱤ ᱛᱮ, ᱫᱤᱥᱚᱢ ᱯᱟᱨᱜᱟᱱᱟ ᱵᱟᱵᱟ ᱢᱟᱱᱮ ᱦᱩᱠᱩᱢ ᱛᱮ, ᱚᱰᱟᱨ ᱛᱮ ᱟᱡ ᱮ ᱫᱤᱥᱚᱢ ᱦᱚᱲᱮ ᱦᱚᱦᱚᱣᱟᱜ ᱵᱚᱱ ᱛᱮ ᱟᱵᱚ ᱵᱚᱱ ᱪᱟᱞᱟᱣ ᱞᱮᱱᱟ᱾ ᱪᱮᱫ ᱮ ᱵᱚᱱ ᱯᱩᱥᱴᱟᱹ ᱠᱮᱫᱟ, ᱤᱱᱟᱹ ᱯᱩᱥᱴᱟᱹ ᱜᱮᱵᱚᱱ ᱱᱤᱛᱚᱜ ᱫᱤᱥᱚᱢ ᱜᱚᱰᱮᱛ ᱵᱟᱵᱟ ᱟᱵᱚ ᱥᱟᱢᱟᱝ ᱨᱮ ᱟᱡ ᱮ, ᱢᱟᱱᱮ ᱟᱵᱚ ᱠᱟᱹᱴᱤᱡ ᱜᱚᱲᱚ ᱵᱚᱱ ᱮᱢᱟᱭᱟ, ᱟᱡ ᱡᱮᱱᱚ ᱤᱢᱤᱰᱤᱭᱮᱴ ᱛᱮᱦᱮᱧ ᱜᱮ ᱟᱡ ᱚᱱᱟ ᱚᱞ ᱢᱟᱭ ᱱᱤᱛᱚᱜ, ᱤᱱᱟᱹ ᱠᱟᱛᱷᱟ᱾ ᱚᱱᱟᱜᱮ, ᱚᱱᱟᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾